ᱵᱟᱝ ᱦᱟᱹᱥᱩ ᱤᱫᱤ ᱠᱟᱱ ᱵᱟᱝ ᱫᱚ ᱨᱟᱜ ᱦᱚᱸ ᱵᱟᱹᱧ ᱟᱸᱡᱚᱢᱮᱫ ᱠᱟᱱ᱾ ᱩᱱᱟᱹᱜ ᱦᱟᱹᱥᱩ ᱠᱟᱫᱮᱭᱟ, ᱨᱟᱜ ᱦᱚᱸ ᱵᱟᱭ ᱡᱩᱛᱟ ᱪᱮᱫ᱾ ᱵᱟᱢ ᱦᱮᱣᱟᱣᱟ, ᱚᱸᱰᱮᱢ ᱵᱚᱞᱚ ᱠᱟᱱᱟ᱾ ᱟᱞᱚᱢ ᱵᱚᱞᱚᱜᱼᱟ ᱱᱟ ᱚᱸᱰᱮ ᱫᱚ᱾ ᱢᱟ ᱵᱟᱭ ᱥᱟᱰᱜᱟᱜ ᱠᱮ ᱢᱮᱱᱛᱮ᱾ ᱮᱠᱟᱞ ᱨᱟᱜ ᱦᱚᱸ ᱵᱟᱭ ᱡᱩᱛ ᱦᱚᱪᱚᱭᱮᱫᱟ ᱩᱱᱟᱹᱜ ᱦᱟᱹᱥᱩ ᱫᱚ᱾ ᱤᱥᱨᱮ, ᱟᱹᱰᱤ ᱢᱟᱨᱟᱝ ᱥᱟᱰᱮ᱾ ᱫᱷᱤᱨᱤ ᱛᱷᱚ ᱞᱟᱹᱴᱩ ᱜᱮᱭᱟ᱾ ᱞᱟᱹᱴᱩ ᱢᱮᱜᱮ᱾ ᱞᱟᱹᱴᱩ ᱫᱤᱫᱤ, ᱚᱸᱰᱮ ᱜᱮᱢ ᱵᱚᱞᱚ ᱦᱚᱪᱚ ᱠᱟᱫᱮᱭᱟ᱾ ᱵᱟᱰᱟᱭ ᱨᱮᱸᱜᱮᱡ ᱜᱮ ᱠᱩᱲᱤ ᱵᱟᱢ ᱵᱚᱞᱚ ᱦᱚᱪᱚ ᱠᱟᱫᱮᱭᱟ ᱵᱚᱞᱮ ᱟᱨᱠᱤ᱾ ᱪᱷᱟᱰᱟᱣ ᱞᱟᱹᱜᱤᱫ ᱪᱮᱥᱴᱟᱭᱟ᱾ ᱮᱸᱫᱟ ᱢᱟᱹᱭ, ᱱᱚᱛᱮ ᱥᱟᱢᱟᱝ ᱢᱮ, ᱛᱤᱱᱟᱹᱜ ᱞᱟᱹᱴᱩᱢ ᱪᱟᱦᱟᱜ ᱠᱟᱱᱟ᱾ ᱱᱚᱛᱮ ᱦᱚᱸ ᱠᱚᱭᱚᱜ ᱢᱮ᱾ ᱮ ᱢᱟᱹᱭ, ᱱᱚᱛᱮ ᱥᱟᱢᱟᱝ ᱢᱮ ᱮᱱᱛᱮ᱾ ᱪᱷᱚᱢᱚᱠ ᱪᱷᱤᱞᱚ᱾ ᱱᱤᱛ ᱫᱟᱜ ᱚᱨᱦᱟᱣ ᱱᱟ, ᱫᱟᱜ ᱚᱨᱦᱟᱣ ᱱᱟ ᱦᱳ᱾ ᱚᱨᱦᱟᱣ ᱱᱟ, ᱚᱨᱦᱟᱣ ᱱᱟ᱾ ᱦᱩᱭᱱᱟ, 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 ᱦᱩᱭᱱᱟ᱾ ᱦᱩᱭᱱᱟ, ᱫᱟᱜ ᱚᱨᱦᱟᱣ ᱱᱟ᱾